ᱱᱚᱣᱟ ᱚᱱᱚᱬᱦᱮ ᱨᱮᱱᱟᱜ ᱧᱩᱛᱩᱢ ᱫᱚ ᱢᱟᱹᱱᱢᱤ ᱦᱚᱯᱚᱱ ᱚᱛ ᱛᱮᱠᱤᱱ ᱟᱬᱜᱚᱭᱮᱱ ᱡᱚᱠᱷᱮᱡ᱾ ᱚᱞ ᱟᱠᱟᱫᱟᱭ ᱢᱟᱱᱚᱛᱟᱱ ᱯᱚᱱᱰᱤᱛ ᱨᱚᱜᱷᱩᱱᱟᱛᱷ ᱢᱩᱨᱢᱩ᱾ ᱟᱢᱟᱜ ᱛᱷᱩᱢ ᱛᱮ ᱱᱟᱯᱟᱭ ᱛᱮᱜᱮ ᱫᱤᱱ ᱫᱚ ᱯᱟᱨᱚᱢᱮᱱ, ᱢᱟᱹᱱᱢᱤ ᱦᱚᱯᱚᱱ ᱦᱚᱸ ᱟᱫᱚ ᱠᱤᱱ ᱛᱤᱸᱜᱩ ᱠᱮᱴᱮᱡ ᱮᱱ᱾ ᱦᱟᱸᱥᱼᱦᱟᱸᱥᱞᱤ ᱠᱤᱱ ᱫᱚ ᱟᱨᱦᱚᱸ ᱟᱢ ᱠᱤᱱ ᱨᱟᱜ ᱟᱫ ᱢᱮ, ᱢᱟᱹᱱᱢᱤ ᱦᱚᱯᱚᱱ ᱚᱠᱟ ᱨᱮᱠᱤᱱ ᱫᱟᱬᱟ ᱟᱹᱥᱩᱞᱚᱜ᱾ ᱟᱢ ᱢᱟ ᱢᱟᱲᱟᱝ ᱨᱮᱜᱮ ᱚᱱᱟ ᱠᱟᱛᱷᱟᱢ ᱵᱟᱲᱟᱭ ᱞᱮᱫ, ᱚᱱᱟ ᱞᱟᱹᱜᱤᱫ ᱛᱮᱦᱚᱸ ᱚᱱᱠᱟᱱ ᱠᱟᱸᱦᱮᱫ ᱮᱢ ᱚᱝ ᱞᱮᱫ᱾ ᱢᱟᱹᱱᱢᱤ ᱦᱚᱯᱚᱱ ᱚᱛ ᱩᱭᱩᱝ ᱠᱤᱱ ᱮᱦᱚᱵ ᱠᱮᱫ ᱛᱮᱜᱮ ᱟᱹᱠᱤᱱᱟᱜ ᱛᱩᱠᱟᱹ ᱨᱮ ᱥᱤᱨᱚᱢ ᱪᱟᱨᱮᱡ ᱡᱟᱯᱟᱲ ᱞᱮᱱ᱾ ᱟᱢᱟᱜ ᱚᱝ ᱛᱮ ᱢᱟᱹᱱᱢᱤ ᱦᱚᱯᱚᱱ ᱫᱤᱥᱟᱹ ᱠᱤᱱ ᱧᱟᱢ ᱠᱮᱫ, ᱥᱤᱨᱚᱢ ᱪᱟᱨᱮᱡ ᱥᱟᱵ ᱥᱟᱵ ᱛᱮ ᱚᱛ ᱠᱤᱱ ᱟᱬᱜᱚᱭᱮᱱ᱾ ᱢᱟᱹᱱᱢᱤ ᱦᱚᱯᱚᱱ ᱠᱤᱱ ᱚᱱᱠᱟ ᱠᱤᱱ ᱟᱬᱜᱚ ᱜᱟᱱᱮᱱ ᱫᱚ, ᱨᱟᱹᱥᱠᱟᱹ ᱥᱮᱞᱮᱫ ᱦᱟᱸᱥᱼᱦᱟᱸᱥᱞᱤ ᱠᱤᱱ ᱟᱢ ᱠᱤᱱ ᱨᱟᱹᱲᱟᱫ ᱢᱮ᱾ ᱮᱴᱟᱜ ᱪᱮᱬᱮ ᱠᱚᱦᱚᱸ ᱟᱫᱚ ᱩᱱᱠᱤᱱ ᱧᱮᱞ ᱠᱟᱛᱮᱫ ᱪᱤᱞᱤ ᱠᱟᱱᱟ ᱠᱤᱱ ᱢᱮᱱ ᱠᱟᱛᱮᱫ ᱨᱟᱹᱲ ᱠᱚ ᱮᱦᱚᱵ ᱠᱮᱫ᱾ ᱟᱸᱠ ᱪᱮᱬᱮ ᱨᱩᱯ ᱛᱮ ᱟᱢ ᱦᱚᱸ ᱚᱸᱰᱮᱢ ᱟᱬᱜᱚᱭᱮᱱ, ᱢᱟᱹᱱᱢᱤ ᱦᱚᱯᱚᱱ ᱠᱤᱱ ᱪᱚᱜ ᱟᱛᱮᱢ ᱛᱷᱩᱢ ᱛᱷᱟᱯᱚᱣᱟᱫ ᱠᱤᱱ᱾ ᱟᱹᱛᱷᱟᱹᱣᱲᱤ ᱜᱮ ᱪᱮᱬᱮ ᱨᱟᱹᱲ ᱫᱚ ᱚᱱᱟ ᱠᱚ ᱟᱸᱡᱚᱢ ᱛᱮ, ᱩᱱᱠᱩ ᱛᱮᱡ ᱯᱟᱹᱨᱤ ᱟᱫᱚ ᱟᱢᱮᱢ ᱢᱮᱛᱟᱫ ᱠᱚ᱾ ᱢᱟᱹᱱᱢᱤ ᱡᱤᱣᱤ ᱠᱤᱱ ᱱᱩᱠᱤᱱ ᱫᱚ ᱧᱩᱛᱩᱢ ᱠᱤᱱ ᱧᱟᱢ ᱠᱟᱱ, ᱧᱩᱛᱩᱢ ᱟᱹᱠᱤᱱᱟᱵᱚᱱ ᱫᱮᱞᱟ ᱱᱚᱛᱮ ᱦᱤᱡᱩᱜ ᱯᱮ᱾ ᱥᱟᱹᱨᱤ ᱜᱮ ᱞᱟᱹᱠ ᱠᱟᱱ ᱜᱮ ᱢᱮᱱᱛᱮ ᱨᱟᱹᱲ ᱨᱩᱣᱟᱹᱲ ᱟᱛᱮᱫ ᱩᱱᱠᱩ ᱪᱮᱬᱮ ᱠᱚᱦᱚᱸ ᱟᱫᱚ ᱚᱸᱰᱮ ᱠᱚ ᱥᱩᱨᱮᱱ᱾ ᱪᱤᱞᱤ ᱵᱚ ᱧᱩᱛᱩᱢ ᱠᱤᱱᱟ ᱱᱩᱠᱤᱱ? ᱪᱮᱬᱮ ᱠᱚ ᱢᱮᱱ ᱠᱮᱫ, ᱥᱮᱨᱢᱟ ᱨᱮ ᱯᱤᱞᱪᱩᱦᱩ ᱢᱮᱱᱛᱮ ᱨᱟᱹᱲ ᱠᱚ ᱟᱸᱡᱚᱢ ᱠᱮᱫ᱾ ᱯᱤᱞᱪᱩᱦᱩ ᱨᱟᱹᱲ ᱫᱚ ᱟᱹᱰᱤ ᱡᱩᱛ ᱟᱨ ᱥᱚᱲᱚᱢ ᱜᱮ, ᱚᱱᱟ ᱜᱮᱵᱚᱱ ᱧᱩᱛᱩᱢ ᱠᱟᱠᱤᱱ, ᱪᱮᱬᱮ ᱠᱚ ᱢᱮᱱ ᱠᱮᱫ᱾ ᱢᱟᱹᱱᱢᱤ ᱠᱚ ᱵᱟᱹᱰ ᱠᱚ ᱞᱟᱹᱜᱤᱫ ᱟᱢᱟᱜ ᱥᱟᱱᱟᱝ ᱢᱟ, ᱢᱟᱹᱱᱢᱤ ᱥᱤᱨᱤᱡᱽ ᱦᱚᱸ ᱚᱱᱟᱛᱮ ᱡᱩᱨᱤ ᱡᱚᱛᱟ ᱜᱮ᱾ ᱚᱱᱟᱛᱮᱢ ᱮᱢᱟᱫ ᱠᱤᱱᱟ ᱩᱱᱠᱤᱱ ᱡᱩᱨᱤ ᱧᱩᱛᱩᱢ ᱜᱮ, ᱯᱤᱞᱪᱩ ᱦᱟᱲᱟᱢ ᱯᱤᱞᱪᱩ ᱵᱩᱲᱦᱤ ᱢᱤᱢᱤᱫ ᱧᱩᱛᱩᱢ ᱜᱮ᱾ ᱯᱤᱞᱪᱩ ᱦᱩ ᱯᱤᱞᱪᱩ ᱦᱤ ᱢᱮᱱᱛᱮ ᱪᱮᱬᱮ ᱠᱚ ᱨᱟᱹᱲ ᱠᱮᱫ, ᱚᱱᱟ ᱨᱟᱹᱲ ᱫᱚ ᱚᱛ ᱥᱮᱨᱢᱟ ᱜᱚᱴᱟ ᱛᱟᱨᱠᱚᱭᱮᱱ᱾ ᱢᱟᱹᱱᱢᱤ ᱦᱚᱯᱚᱱ ᱦᱚᱸ ᱟᱢ ᱠᱤᱱ ᱟᱲᱟᱝ ᱜᱚᱫ ᱟᱫ ᱢᱮ, ᱦᱟᱸᱥ ᱦᱟᱸᱥᱞᱤ ᱠᱤᱱ ᱦᱚᱸ ᱟᱢ ᱠᱤᱱ ᱥᱟᱨᱦᱟᱣ ᱠᱮᱫ ᱢᱮ᱾ ᱛᱷᱩᱢᱟᱱ ᱯᱮ ᱢᱮᱱ ᱠᱟᱛᱮᱫ ᱟᱢ ᱦᱚᱸᱢ ᱛᱷᱩᱢ ᱛᱷᱟᱯᱚᱣᱟᱫ ᱠᱚ᱾ ᱦᱟᱸᱥ ᱦᱟᱸᱥᱞᱤ ᱠᱤᱱ ᱟᱢ ᱠᱤᱱ ᱜᱚᱰ ᱡᱚᱦᱟᱨᱟᱫ ᱢᱮ᱾ ᱛᱷᱩᱢᱟᱱ ᱵᱤᱱ, ᱛᱷᱩᱢᱟᱱ ᱵᱤᱱ ᱢᱮᱱᱛᱮ ᱟᱢ ᱦᱚᱸᱢ ᱟᱲᱟᱝ ᱠᱮᱫ᱾ ᱟᱹᱵᱤᱱ ᱟᱛᱮᱫ ᱤᱧᱟᱹᱜ ᱥᱟᱱᱟᱝ ᱥᱟᱹᱛ ᱟᱠᱟᱱᱟᱢ ᱢᱮᱱ ᱠᱮᱫ᱾ ᱨᱟᱹᱥᱠᱟᱹᱛᱮ ᱦᱟᱸᱥ ᱦᱟᱸᱥᱞᱤ ᱠᱤᱱ ᱞᱟᱞᱮ ᱪᱟᱯᱮᱭᱮᱱ, ᱟᱹᱞᱟᱹᱲ ᱟᱛᱮᱫ ᱪᱷᱟᱱ ᱡᱚᱝ ᱠᱤᱱ ᱦᱟᱞᱚᱭᱮᱱ ᱟᱢ ᱴᱷᱮᱱ᱾ ᱦᱟᱸᱥ ᱦᱟᱸᱥᱞᱤ ᱠᱤᱱᱟᱜ ᱠᱟᱹᱢᱤ ᱥᱟᱹᱛ ᱟᱠᱟᱱᱟᱢ ᱧᱮᱞᱛᱮ, ᱩᱱᱠᱤᱱ ᱫᱚ ᱟᱢ ᱨᱮᱜᱮᱢ ᱪᱷᱟᱱ ᱨᱩᱣᱟᱹᱲ ᱠᱟᱫ ᱠᱤᱱ᱾ ᱤᱱᱟᱹ ᱛᱮᱜᱮ ᱟᱢᱟᱜ ᱢᱮᱱᱛᱮ ᱡᱤᱣᱤ ᱡᱤᱱᱩ ᱠᱚ ᱢᱟᱹᱱᱢᱤ ᱦᱚᱯᱚᱱ ᱧᱮᱞ ᱡᱚᱝ ᱠᱚ ᱦᱮᱡ ᱮᱱ ᱟᱹᱣᱲᱤ ᱜᱮ᱾ ᱢᱟᱹᱱᱢᱤ ᱦᱚᱯᱚᱱ ᱠᱤᱱ ᱫᱚ ᱟᱫᱚ ᱡᱟᱹᱱᱩᱢ ᱫᱷᱩᱸᱫ ᱨᱮ ᱡᱤᱣᱤ ᱡᱤᱱᱩ ᱠᱚ ᱛᱟᱞᱟᱨᱮᱢ ᱛᱟᱦᱮᱸ ᱦᱚᱪᱚ ᱠᱮᱫ ᱠᱤᱱ᱾ ᱯᱤᱞᱪᱩ ᱛᱟᱹᱠᱤᱱ ᱱᱟᱯᱟᱭ ᱛᱮᱠᱤᱱ ᱦᱟᱨᱟ ᱵᱩᱨᱩᱜ ᱢᱟ, ᱚᱱᱠᱟ ᱛᱷᱩᱢ ᱠᱟᱛᱮᱫ ᱟᱢ ᱫᱚ ᱟᱨᱦᱚᱸᱢ ᱨᱟᱠᱟᱵ ᱮᱱ᱾ ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱢᱟ ᱮᱱᱠᱷᱟᱱ ᱡᱚᱦᱟᱨ᱾